5, 4, 3, 2. ᱦᱮᱞᱳ, ᱟᱯᱮ ᱡᱚᱛᱚ ᱥᱩᱨ ᱟᱨ ᱥᱟᱺᱜᱤᱧ ᱨᱮᱱ ᱜᱚ ᱵᱟᱵᱟ ᱟᱨ ᱵᱚᱭᱦᱟ ᱢᱤᱥᱨᱟ ᱠᱚ, ᱱᱤᱭᱟᱹ ᱚᱠᱛᱚ ᱨᱮ ᱟᱯᱮ ᱡᱚᱛᱚ ᱠᱚᱧ ᱡᱚᱦᱟᱨ ᱟᱯᱮ ᱠᱟᱱᱟ ᱟᱨ ᱤᱧ ᱱᱮᱦᱚᱨ ᱟᱯᱮ ᱠᱟᱱᱟ ᱱᱚᱣᱟ ᱱᱟᱭᱟ ᱤᱭᱩᱴᱩᱵᱽ ᱪᱮᱱᱮᱞ ᱨᱮ ᱯᱮ ᱤᱧ ᱥᱣᱟᱜᱚᱛᱮᱫ ᱯᱮ ᱠᱟᱱᱟ, ᱥᱮ ᱟᱛᱟᱝᱮᱫ ᱯᱮ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱢᱚᱞ ᱢᱟᱨᱟᱱᱰᱤ᱾ ᱟᱨ ᱛᱮᱦᱮᱧ ᱟᱵᱚ ᱢᱤᱫᱴᱮᱱ ᱵᱤᱥᱮᱥ ᱪᱮᱪᱮᱫ ᱟᱵᱚ ᱫᱚᱵᱚᱱ ᱪᱮᱫᱟ, ᱟᱨ ᱚᱱᱟ ᱫᱚ ᱦᱩᱭᱩᱜ ᱠᱟᱱᱟ ᱢᱤᱫ ᱮᱴᱟᱜ ᱠᱚ ᱜᱚᱲᱚ ᱟᱠᱚ᱾ ᱟᱵᱚ ᱢᱤᱫ ᱮᱴᱟᱜ ᱦᱚᱲ ᱚᱠᱟ ᱞᱮᱠᱟ ᱵᱚᱱ ᱜᱚᱲᱚ ᱫᱟᱲᱮ ᱠᱮᱠᱚᱣᱟ? ᱥᱮ ᱡᱟᱦᱟᱸᱭ ᱟᱵᱚ ᱜᱷᱟᱨᱚᱸᱡᱽ ᱨᱮ ᱢᱤᱫ ᱦᱚᱲᱮ ᱦᱤᱡᱩᱜ ᱠᱷᱟᱱ, ᱥᱮ ᱡᱟᱦᱟᱸᱭ ᱦᱚᱲ ᱠᱚ ᱦᱤᱡᱩᱜ ᱠᱟᱱᱟ, ᱛᱚ ᱩᱱᱠᱩ ᱟᱵᱚ ᱚᱠᱟ ᱞᱮᱠᱟ ᱛᱮᱵᱚᱱ ᱜᱚᱲᱚ ᱫᱟᱲᱮ ᱠᱮᱠᱚᱣᱟ? ᱚᱠᱚᱭ ᱫᱚ ᱫᱩᱠ ᱨᱮ ᱢᱮᱱᱟᱭᱟ, ᱚᱠᱚᱭ ᱫᱚ ᱚᱱᱠᱟᱱ ᱛᱟᱠᱞᱤᱯ ᱢᱩᱥᱠᱤᱞᱟᱜ ᱨᱮ ᱢᱮᱱᱟᱭᱟ, ᱚᱠᱚᱭ ᱫᱚ ᱚᱱᱠᱟᱱᱟᱜ ᱚᱵᱚᱥᱛᱷᱟ ᱨᱮ ᱢᱮᱱᱟᱭᱟ, ᱚᱱᱠᱟᱱ ᱦᱚᱲ ᱟᱵᱚ ᱴᱷᱮᱱ ᱦᱮᱡ ᱠᱟᱛᱮ ᱢᱤᱫᱴᱮᱱ ᱟᱸᱥ ᱞᱮ ᱠᱟᱛᱮ ᱠᱚ ᱦᱤᱡᱩᱜ ᱠᱟᱱᱟ᱾ ᱛᱚᱵᱮ ᱟᱵᱚ ᱩᱱᱠᱩ ᱥᱟᱶᱛᱮ ᱪᱮᱫ ᱞᱮᱠᱟ ᱵᱚᱱ ᱨᱚᱲᱮᱫ ᱠᱟᱱᱟ, ᱪᱮᱫ ᱞᱮᱠᱟ ᱵᱚᱱ ᱫᱩᱲᱩᱵ ᱛᱤᱸᱜᱩᱱ ᱠᱟᱱᱟ, ᱪᱮᱫ ᱞᱮᱠᱟ ᱵᱚᱱ ᱵᱮᱵᱚᱦᱟᱨᱮᱫ ᱠᱟᱱᱟ, ᱟᱨ ᱩᱱᱠᱩ ᱟᱵᱚ ᱪᱮᱫ ᱟᱸᱥ ᱵᱚᱱ ᱮᱢᱟ ᱠᱚ ᱠᱟᱱᱟ? ᱢᱟᱱᱚᱛᱟᱱ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱟᱵᱚ ᱟᱰᱮ ᱯᱟᱥᱮ ᱨᱮ, ᱟᱵᱚ ᱥᱚᱢᱟᱡᱽ ᱨᱮ ᱟᱹᱰᱤ ᱩᱛᱟᱹᱨ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱨᱮᱸᱜᱮᱡ ᱱᱟᱪᱟᱨ, ᱴᱩᱣᱟᱹᱨ ᱟᱢᱟᱨ ᱨᱟᱺᱰᱤ ᱵᱮᱴᱟ ᱨᱮᱠᱚ, ᱟᱨ ᱩᱱᱠᱩ ᱫᱚ ᱫᱩᱠ ᱛᱮᱠᱚ ᱛᱮᱱ ᱠᱟᱱ, ᱪᱤᱱᱛᱟᱹ ᱵᱷᱟᱵᱽᱱᱟ ᱛᱮᱠᱚ ᱛᱮᱱ ᱠᱟᱱ, ᱵᱮᱼᱟᱸᱥ ᱜᱮᱠᱚ᱾ ᱚᱠᱚᱭ ᱫᱚ ᱟᱸᱥ ᱵᱟᱹᱱᱩᱜ ᱛᱟᱠᱚ, ᱢᱮᱱᱠᱷᱟᱱ ᱫᱷᱟᱹᱨᱛᱤ ᱨᱮ ᱡᱤᱣᱮᱫ ᱫᱚ ᱵᱟᱠᱚ ᱠᱷᱚᱡᱚᱜ ᱠᱟᱱ, ᱮᱱᱛᱮ ᱩᱱᱠᱩ ᱴᱷᱮᱱ ᱟᱸᱥ ᱵᱟᱹᱱᱩᱜᱼᱟ᱾ ᱮᱥᱠᱟᱨ ᱜᱮᱭᱟ ᱠᱚ, ᱪᱤᱞᱤ ᱦᱚᱸ ᱵᱟᱹᱱᱩᱜ ᱠᱚᱛᱟ ᱠᱚᱣᱟ ᱩᱱᱠᱩ ᱜᱚᱲᱚ ᱟᱠᱚ ᱞᱟᱹᱜᱤᱫ ᱛᱮ᱾ ᱛᱚ ᱚᱱᱠᱟᱱ ᱠᱚ ᱦᱚᱲ ᱛᱤᱱᱨᱮ ᱟᱵᱚ ᱴᱷᱮᱱ ᱠᱚ ᱦᱤᱡᱩᱜ ᱠᱟᱱᱟ, ᱢᱤᱫᱴᱮᱱ ᱟᱸᱥ ᱞᱮ ᱠᱟᱛᱮ, ᱛᱚ ᱪᱮᱫ ᱞᱮᱠᱟ ᱵᱚᱱ ᱵᱮᱵᱚᱦᱟᱨ ᱠᱚ ᱠᱟᱱᱟ, ᱥᱮ ᱪᱮᱫ ᱟᱸᱥ ᱵᱚᱱ ᱮᱢᱟ ᱠᱚ ᱠᱟᱱᱟ ᱩᱱᱠᱩ ᱠᱚ ᱟᱵᱚ ᱴᱷᱮᱱ ᱛᱤᱱ ᱠᱚ ᱦᱤᱡᱩᱜ ᱠᱟᱱᱟ ᱟᱵᱚ ᱴᱷᱮᱱ? ᱥᱚᱥᱛᱚᱨ ᱨᱮ ᱚᱞ ᱟᱠᱟᱱᱟ, ᱛᱤᱱᱨᱮ ᱟᱵᱚᱣᱟᱜ ᱛᱤ ᱠᱚᱵᱚᱱ ᱯᱷᱟᱭᱞᱟᱣᱮᱫ ᱠᱟᱱᱟ ᱟᱨ ᱢᱤᱫ ᱦᱚᱲ ᱨᱮᱸᱜᱮᱡ ᱠᱚᱵᱚᱱ ᱮᱢᱟ ᱠᱚ ᱠᱟᱱᱟ, ᱥᱚᱥᱛᱚᱨ ᱨᱮ ᱚᱞ ᱠᱟᱱᱟ, ᱜᱷᱟᱛᱚᱠ ᱠᱚ ᱯᱩᱛᱷᱤ ᱨᱮ 19 ᱨᱮᱭᱟᱜ 17 ᱨᱮ ᱚᱸᱰᱮ ᱱᱚᱝᱠᱟ ᱞᱮᱠᱟ ᱚᱞ ᱟᱠᱟᱱᱟ, ᱡᱟᱦᱟᱸᱭ ᱜᱮ ᱱᱟᱪᱟᱨ ᱠᱚᱭ ᱫᱟᱭᱟᱣᱟᱠᱚ ᱠᱟᱱ, ᱩᱱᱤ ᱫᱚ ᱤᱥᱚᱨ ᱜᱮ ᱨᱤᱱᱮ ᱮᱢᱟᱭ ᱠᱟᱱᱟ ᱟᱨ ᱩᱱᱤ ᱫᱚ ᱚᱱᱟ ᱠᱚ ᱧᱩᱛᱩᱢ ᱛᱮᱭ ᱮᱢ ᱨᱩᱣᱟᱹᱲᱟᱭᱟ᱾ ᱛᱚᱵᱮ ᱮᱸᱰᱮᱠᱷᱟᱱ ᱟᱵᱚ ᱡᱩᱫᱤ ᱡᱟᱦᱟᱸᱭ ᱵᱚᱱ ᱚᱱᱠᱟᱣᱟᱠᱚ ᱠᱟᱱ ᱠᱷᱟᱱ, ᱡᱟᱦᱟᱸᱭ ᱡᱩᱫᱤ ᱵᱚᱱ ᱟᱵᱚᱣᱟᱜ ᱛᱤ, ᱡᱟᱦᱟᱸᱭ ᱠᱚ ᱞᱟᱹᱜᱤᱫ ᱟᱵᱚᱣᱟᱜ ᱛᱤ ᱵᱚᱱ ᱯᱷᱟᱭᱞᱟᱣᱮᱫ ᱠᱟᱱ ᱠᱷᱟᱱ, ᱮᱸᱰᱮᱠᱷᱟᱱ ᱟᱵᱚ ᱫᱚ ᱩᱱᱠᱩ ᱞᱟᱹᱜᱤᱫ ᱢᱟᱨᱟᱝ ᱵᱷᱟᱹᱞᱟᱹᱭ ᱵᱚᱱ ᱠᱟᱹᱢᱤᱭᱮᱫ ᱠᱟᱱᱟ᱾ ᱟᱨ ᱚᱱᱠᱟᱛᱮ ᱟᱵᱚ ᱫᱚ ᱩᱱᱠᱩ ᱢᱤᱫᱴᱮᱱ ᱟᱸᱥ ᱵᱚᱱ ᱮᱢᱟ ᱠᱚ ᱠᱟᱱᱟ, ᱚᱠᱚᱭ ᱫᱚ ᱩᱱᱠᱩᱣᱟᱜ ᱡᱤᱭᱚᱱ ᱨᱮ ᱟᱸᱥ ᱜᱮ ᱵᱟᱹᱱᱩᱜ ᱛᱟᱠᱚ᱾ ᱢᱤᱫᱴᱮᱱ ᱨᱩᱣᱟᱹᱜ ᱟᱠᱟᱱ ᱨᱳᱜᱤ ᱴᱷᱮᱱ ᱛᱤᱨᱮᱢ ᱥᱮᱴᱮᱨᱚᱜ ᱠᱟᱱᱟ, ᱟᱨ ᱢᱤᱫᱴᱮᱱ ᱚᱱᱠᱟᱱᱟᱜ ᱠᱟᱛᱷᱟ ᱠᱚᱛᱮ ᱥᱮ ᱢᱤᱫᱴᱮᱱ ᱟᱨᱛᱷᱤᱠ ᱥᱮᱫ ᱞᱮᱠᱟᱛᱮ, ᱢᱤᱫᱴᱮᱱ ᱯᱚᱭᱥᱟ ᱴᱟᱠᱟ ᱥᱮᱫ ᱞᱮᱠᱟᱛᱮ ᱟᱢᱮᱢ ᱜᱚᱲᱚᱣᱟᱭ ᱠᱟᱱᱟ, ᱩᱱᱤ ᱞᱟᱹᱜᱤᱫ ᱛᱮ ᱟᱢ ᱢᱟᱨᱟᱝ ᱵᱷᱟᱹᱞᱟᱹᱭᱮᱢ ᱠᱟᱹᱢᱤᱭᱮᱫ ᱠᱟᱱᱟ᱾ ᱟᱵᱚ ᱠᱚ ᱢᱤᱫ ᱫᱩᱱᱤᱭᱟᱹ, ᱱᱚᱣᱟ ᱫᱷᱟᱹᱨᱛᱤ ᱠᱷᱚᱱ ᱮᱴᱟᱜ ᱫᱷᱟᱹᱨᱛᱤ ᱨᱮᱵᱚᱱ ᱪᱟᱞᱟᱜ ᱠᱟᱱᱟ᱾ ᱦᱟᱡᱟᱨ ᱦᱟᱡᱟᱨ ᱴᱟᱠᱟ, ᱠᱟᱨᱳᱲ ᱠᱟᱨᱳᱲ ᱴᱟᱠᱟ ᱵᱚᱱ ᱠᱷᱚᱨᱪᱟᱭᱮᱫ ᱠᱟᱱᱟ᱾ ᱟᱵᱚ ᱠᱚ ᱱᱚᱣᱟ ᱫᱷᱟᱹᱨᱛᱤ ᱠᱷᱚᱱ ᱪᱟᱸᱫᱳ ᱴᱷᱮᱱ ᱵᱚᱱ ᱪᱟᱞᱟᱜ ᱠᱟᱱᱟ᱾ ᱚᱸᱰᱮ ᱪᱟᱞᱟᱜ ᱞᱟᱹᱜᱤᱫ ᱛᱚ ᱟᱹᱰᱤ ᱩᱛᱟᱹᱨ ᱴᱟᱠᱟ ᱯᱚᱭᱥᱟ ᱡᱟᱹᱨᱩᱲ ᱠᱟᱱᱟ, ᱵᱚᱱ ᱠᱷᱚᱨᱪᱟᱭᱮᱫ ᱠᱟᱱᱟ, ᱟᱨ ᱥᱚᱢᱚᱭ ᱠᱚ ᱦᱟᱛᱟᱣᱮᱫ ᱠᱟᱱᱟ᱾ ᱢᱮᱱᱠᱷᱟᱱ ᱪᱮᱫ ᱟᱵᱚ ᱟᱲᱮᱯᱟᱥᱮ ᱨᱮᱱ, ᱟᱲᱚᱥ ᱯᱟᱲᱚᱥ ᱨᱮ ᱚᱠᱚᱭ ᱫᱚ ᱢᱤᱫᱴᱮᱱ ᱡᱟᱹᱨᱩᱲ ᱦᱚᱲ ᱢᱮᱱᱟᱜ ᱠᱚ, ᱚᱠᱚᱭ ᱫᱚ ᱚᱱᱠᱟᱱ ᱨᱮᱸᱜᱮᱡ ᱱᱟᱪᱟᱨ ᱦᱚᱲ ᱢᱮᱱᱟᱜ ᱠᱚ, ᱪᱮᱫ ᱩᱱᱠᱩ ᱴᱷᱮᱱ ᱥᱚᱢᱚᱭ ᱦᱟᱛᱟᱣ ᱠᱟᱛᱮ ᱵᱚᱱ ᱪᱟᱞᱟᱜ ᱠᱟᱱᱟ? ᱥᱮ ᱩᱱᱠᱩ ᱴᱷᱮᱱ ᱪᱮᱫ ᱵᱚᱱ ᱪᱟᱞᱟᱣ ᱠᱟᱱᱟ? ᱥᱮ ᱩᱱᱠᱩᱣᱟᱜ ᱡᱟᱹᱨᱩᱲᱟᱜ ᱠᱚᱵᱚᱱ ᱠᱩᱞᱤ ᱟᱠᱟᱫ ᱠᱚᱣᱟ? ᱟᱵᱚ ᱴᱷᱮᱱ ᱥᱚᱢᱚᱭ ᱵᱟᱹᱱᱩᱜᱼᱟ᱾ ᱥᱚᱥᱛᱚᱨ ᱨᱮ ᱚᱞ ᱟᱠᱟᱱᱟ, ᱡᱚᱦᱚᱱ 15 ᱨᱮᱭᱟᱜ 12 ᱨᱮ, "ᱪᱮᱫ ᱞᱮᱠᱟ ᱤᱧ ᱫᱩᱞᱟᱹᱲ ᱠᱮᱫ ᱯᱮᱭᱟ, ᱚᱱᱠᱟ ᱜᱮ ᱟᱯᱮ ᱛᱟᱞᱟ ᱨᱮᱦᱚᱸ ᱫᱩᱞᱟᱹᱲ ᱛᱟᱦᱮᱱ ᱛᱟᱯᱮ ᱢᱟ᱾" ᱪᱮᱫ ᱟᱢ ᱟᱰᱮ ᱯᱟᱥᱮ ᱨᱮᱱ ᱵᱚᱭᱦᱟ ᱢᱤᱥᱨᱟ, ᱪᱮᱫ ᱟᱢ ᱟᱰᱮ ᱯᱟᱥᱮ ᱨᱮ ᱢᱤᱫᱴᱮᱱ ᱢᱮᱱᱟᱭ, ᱡᱟᱹᱨᱩᱲᱟᱜ ᱨᱮ ᱢᱮᱱᱟᱭ, ᱚᱱᱠᱟ ᱫᱩᱠ ᱨᱮ ᱢᱮᱱᱟᱭ, ᱚᱱᱠᱟᱱᱟᱜ ᱢᱩᱥᱠᱤᱞᱟᱜ ᱨᱮ ᱢᱮᱱᱟᱭ, ᱩᱱᱠᱩ ᱫᱚ ᱟᱵᱚ ᱞᱮᱠᱟ ᱵᱚᱱ ᱫᱩᱞᱟᱹᱲᱮᱫ ᱠᱚ ᱠᱟᱱᱟ? ᱥᱮ ᱩᱱᱠᱩᱣᱟᱜ ᱡᱟᱹᱨᱩᱲᱟᱜ ᱠᱚᱵᱚᱱ ᱠᱩᱞᱟᱹᱣ ᱚᱱᱴᱟᱣᱮᱫ ᱠᱚ ᱠᱟᱱᱟ? ᱛᱤᱱᱟᱹᱜ ᱵᱚᱱ ᱫᱟᱲᱮᱭᱟᱜ ᱠᱟᱱ ᱵᱷᱳᱨ ᱟᱵᱚᱣᱟᱜ ᱜᱷᱟᱨᱚᱸᱡᱽ ᱫᱚ ᱢᱤᱫᱴᱮᱱ ᱵᱷᱳᱨ ᱨᱮᱱᱟᱜ ᱥᱮ ᱡᱤᱭᱚᱱ ᱥᱮ ᱢᱤᱫᱴᱮᱱ ᱚᱱᱠᱟ ᱟᱹᱛᱩᱜ ᱠᱟᱱ ᱜᱟᱰᱟ ᱥᱮ ᱢᱤᱫᱴᱮᱱ ᱡᱷᱟᱨᱱᱟ ᱞᱮᱠᱟᱱᱟᱜ ᱦᱩᱭᱩᱜ ᱡᱟᱹᱨᱩᱲᱟ, ᱚᱠᱚᱭ ᱫᱚ ᱟᱹᱰᱤ ᱩᱛᱟᱹᱨ ᱦᱚᱲ ᱠᱚ ᱧᱩ ᱟᱱᱴᱟᱣ ᱥᱮ ᱠᱩᱞᱟᱹᱣ ᱫᱟᱲᱮᱭᱟᱜ᱾ ᱚᱱᱟ ᱤᱭᱟᱹᱛᱮ ᱜᱚ ᱵᱟᱵᱟ ᱟᱨ ᱵᱚᱭᱦᱟ ᱢᱤᱥᱨᱟ ᱠᱚ, ᱤᱧ ᱟᱯᱮ ᱡᱚᱛᱚ ᱠᱚᱧ ᱱᱮᱦᱚᱨ ᱟᱯᱮ ᱠᱟᱱᱟ ᱡᱮ ᱟᱵᱚᱣᱟᱜ ᱜᱷᱟᱨᱚᱸᱡᱽ ᱢᱤᱫᱴᱮᱱ ᱱᱚᱝᱠᱟᱱᱟᱜ ᱢᱟᱨᱥᱟᱞ ᱜᱷᱟᱨᱚᱸᱡᱽ ᱦᱩᱭᱩᱜ, ᱟᱰᱮ ᱯᱟᱥᱮ ᱨᱮ ᱦᱚᱲ ᱢᱮᱱᱟᱜ ᱠᱚ, ᱢᱤᱫ ᱚᱱᱠᱟᱱᱟᱜ ᱡᱟᱹᱨᱩᱲ ᱨᱮ ᱢᱤᱫᱴᱮᱱ ᱦᱚᱲ ᱢᱮᱱᱟᱜ ᱠᱚ, ᱚᱠᱚᱭ ᱫᱚ ᱟᱥ ᱟᱨ ᱚᱠᱚᱭ ᱫᱚ ᱟᱥ ᱵᱮᱼᱟᱥ ᱜᱮᱠᱚ, ᱚᱠᱚᱭ ᱫᱚ ᱟᱥ ᱵᱟᱹᱱᱩᱜ ᱛᱟᱠᱚ, ᱟᱥ ᱪᱷᱩᱴᱟᱹᱣ ᱠᱟᱱ ᱠᱚ, ᱫᱩᱠ ᱟᱨ ᱛᱟᱠᱞᱤᱯ ᱛᱮᱠᱚ ᱛᱟᱦᱮᱱ ᱠᱟᱱ, ᱟᱨ ᱚᱱᱠᱟᱱᱟᱜ ᱢᱩᱥᱠᱤᱞᱟᱜ ᱨᱮ ᱢᱮᱱᱟᱜ ᱠᱚ, ᱩᱱᱠᱩ ᱥᱚᱞᱦᱟ ᱵᱚᱱ ᱮᱢᱟ ᱠᱚ᱾ ᱥᱮ ᱜᱷᱟᱨᱚᱸᱡᱽ ᱨᱮ, ᱟᱵᱚᱣᱟᱜ ᱜᱷᱟᱨᱚᱸᱡᱽ ᱠᱚ ᱢᱤᱫᱴᱮᱱ ᱡᱟᱦᱟᱸ ᱛᱤᱱᱟᱹᱜ ᱯᱚᱭᱥᱟ ᱵᱟᱵᱚᱱ ᱮᱢ ᱫᱟᱲᱮᱭᱟᱠᱚ ᱠᱟᱱ ᱨᱮᱦᱚᱸ, ᱢᱤᱫᱴᱮᱱ ᱥᱚᱞᱦᱟ ᱵᱚᱱ ᱮᱢ ᱫᱟᱲᱮᱭᱟᱠᱚ᱾ ᱡᱮᱢᱚᱱ ᱚᱸᱰᱮ ᱠᱷᱚᱱ ᱟᱵᱚ ᱴᱷᱮᱱ ᱠᱷᱚᱱ ᱦᱮᱡ ᱠᱟᱛᱮ ᱩᱱᱠᱩ ᱫᱚ ᱚᱱᱠᱟ ᱫᱚ ᱮᱢᱚᱱ ᱥᱮ ᱮᱠᱮᱱ ᱛᱤ ᱫᱚ ᱟᱞᱚ ᱠᱚ ᱨᱩᱣᱟᱹᱲᱚᱜ᱾ ᱥᱮ ᱟᱵᱚᱣᱟᱜ ᱵᱩᱜᱤ ᱜᱩᱱ ᱪᱚᱞᱚᱱ, ᱟᱵᱚᱣᱟᱜ ᱨᱚᱲ ᱞᱟᱸᱫᱟ, ᱵᱮᱵᱚᱦᱟᱨ ᱠᱚᱛᱮ ᱩᱱᱠᱩᱣᱟᱜ ᱡᱟᱹᱨᱩᱲᱟᱜ ᱠᱚᱵᱚᱱ ᱠᱩᱞᱟᱹᱣ ᱚᱱᱴᱟᱣ ᱫᱟᱲᱮ ᱛᱟᱠᱚ᱾ ᱚᱱᱟ ᱤᱭᱟᱹᱛᱮ ᱟᱯᱮᱧ ᱱᱮᱦᱚᱨ ᱟᱯᱮ ᱠᱟᱱᱟ, ᱫᱮᱞᱟ ᱟᱵᱚ ᱡᱚᱛᱚ ᱠᱚ ᱡᱮᱢᱚᱱ ᱚᱱᱠᱟᱱᱟᱜ ᱟᱵᱚᱣᱟᱜ ᱛᱤ ᱵᱚᱱ ᱯᱷᱟᱭᱞᱟᱣ ᱛᱟᱵᱚᱱ, ᱟᱵᱚᱣᱟᱜ ᱛᱤ ᱵᱚᱱ ᱯᱷᱟᱭᱞᱟᱣ ᱚᱱᱠᱟᱱ ᱦᱚᱲ ᱠᱚ ᱜᱚᱲᱚ ᱟᱠᱚ ᱞᱟᱹᱜᱤᱫ ᱛᱮ᱾ ᱟᱨ ᱚᱱᱠᱟᱛᱮ ᱡᱮᱢᱚᱱ ᱟᱵᱚ ᱟᱹᱰᱤ ᱩᱛᱟᱹᱨ ᱵᱷᱚᱨ ᱫᱟᱲᱮ ᱵᱚᱱ ᱧᱟᱢ᱾ ᱚᱱᱟ ᱤᱭᱟᱹᱛᱮ ᱟᱯᱮᱧ ᱱᱮᱦᱚᱨ ᱟᱯᱮ ᱠᱟᱱᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱨ ᱠᱚᱢᱮᱱᱴᱥ ᱵᱚᱠᱥ ᱨᱮ ᱠᱚᱢᱮᱱᱴᱥ ᱰᱟᱞᱟᱣ ᱛᱟᱵᱚᱱ ᱯᱮ᱾ ᱢᱟ ᱡᱚᱛᱚ ᱠᱚ ᱡᱚᱦᱟᱨ᱾